ᱥᱟᱱᱟᱢ ᱜᱟᱛᱮ ᱠᱚ ᱟᱹᱰᱤ ᱟᱹᱰᱤ ᱜᱩᱱ ᱢᱟᱱᱟᱣ ᱡᱚᱦᱟᱨ᱾ ᱤᱧ ᱜᱮ ᱥᱟᱶᱛᱮ ᱰᱟᱠᱛᱚᱨ ᱫᱤᱱᱮᱥ ᱥᱚᱨᱮᱱ᱾ ᱛᱮᱦᱮᱧ ᱟᱞᱮ ᱟᱹᱰᱤ ᱢᱚᱡᱽ ᱞᱳᱠᱮᱥᱚᱱ ᱨᱮ ᱦᱮᱡ ᱟᱠᱟᱱᱟ ᱟᱨ ᱛᱮᱦᱮᱧ ᱫᱚ ᱟᱞᱮᱭᱟᱜ ᱮᱞᱵᱟᱢ ᱨᱮᱭᱟᱜ ᱢᱩᱪᱟᱹᱫ ᱥᱩᱴᱤᱝ ᱠᱟᱱ ᱛᱟᱞᱮᱭᱟ᱾ ᱛᱚᱵᱮ ᱤᱱᱟᱹ ᱞᱟᱦᱟᱨᱮ ᱫᱮᱞᱟ ᱢᱤᱫ ᱵᱟᱨ ᱟᱞᱮᱨᱮᱱ ᱟᱨᱴᱤᱥᱴ ᱠᱚ ᱥᱚᱸᱜᱮ ᱛᱷᱚᱲᱟᱧ ᱧᱟᱯᱟᱢ ᱦᱚᱪᱚ ᱵᱚᱱᱟ ᱥᱮᱧ ᱩᱫᱩᱜ ᱟᱸᱡᱚᱢ ᱧᱮᱞ ᱦᱚᱪᱚ ᱵᱚᱱᱟ᱾ ᱞᱟᱦᱟᱨᱮ ᱧᱮᱞ ᱦᱚᱪᱚ ᱵᱚᱱᱟ ᱟᱞᱮᱨᱮᱱ ᱠᱮᱢᱮᱨᱟᱢᱮᱱ, ᱩᱱᱤ ᱦᱚᱸᱭ ᱥᱟᱯᱲᱟᱣ ᱨᱮᱰᱤᱭᱮᱱᱟ᱾ ᱤᱱᱟᱹ ᱛᱟᱭᱚᱢ ᱵᱚᱱ ᱧᱮᱞᱮᱭᱟ ᱟᱞᱮᱨᱮᱱ ᱟᱨᱴᱤᱥᱴ ᱜᱤᱴᱟᱨ ᱜᱚᱜ ᱠᱟᱛᱮᱫ, ᱩᱱᱤ ᱦᱚᱸ ᱥᱟᱯᱲᱟᱣ ᱨᱮᱰᱤᱭᱮᱱᱟ᱾ ᱤᱱᱟᱹ ᱠᱟᱛᱮᱫ ᱟᱞᱮᱨᱮᱱ ᱦᱤᱨᱳᱭᱤᱱ ᱦᱚᱸ ᱱᱚᱛᱮ ᱠᱚᱭᱚᱜ ᱢᱮ᱾ ᱦᱟᱭ᱾ ᱩᱱᱤ ᱦᱚᱸ ᱢᱮᱠᱟᱯ ᱨᱮ ᱢᱮᱱᱟᱭ ᱠᱟᱫᱮᱭᱟ, ᱥᱚᱵ ᱴᱷᱤᱠ ᱠᱟᱱᱟᱭ᱾ ᱟᱨ ᱟᱞᱮᱨᱮᱱ ᱦᱤᱨᱳᱭᱤᱱ ᱟᱡ ᱵᱷᱟᱵᱤ ᱵᱚᱱ ᱩᱫᱩᱜᱮᱭᱟ, ᱛᱷᱚᱲᱟ ᱵᱚᱱ ᱧᱮᱞᱮᱭᱟ ᱩᱱᱤ ᱦᱚᱸ᱾ ᱱᱚᱛᱮ ᱟᱵᱚ ᱠᱚᱭᱚᱜ ᱢᱮ ᱢᱤᱫ ᱫᱷᱟᱣ᱾ ᱦᱟᱭ ᱡᱚᱛᱚ ᱠᱚ᱾ ᱡᱚᱦᱟᱨ ᱜᱮ ᱜᱟᱛᱮ ᱠᱚ, ᱤᱧ ᱜᱮ ᱨᱟᱢ ᱡᱚᱛᱚᱱ ᱢᱩᱨᱢᱩ᱾ ᱟᱨ ᱛᱮᱦᱮᱧ ᱫᱚ ᱟᱞᱮᱭᱟᱜ ᱥᱩᱴᱤᱝ ᱨᱮᱱᱟᱜ ᱞᱟᱥᱴ ᱫᱤᱱ ᱠᱟᱱᱟ᱾ ᱟᱨ ᱛᱮᱦᱮᱧ ᱦᱚᱸ ᱢᱤᱫᱴᱮᱡ ᱞᱳᱠᱮᱥᱚᱱ ᱞᱮ ᱦᱮᱡ ᱠᱟᱱᱟ᱾ ᱟᱨ ᱛᱮᱦᱮᱧ ᱫᱚ ᱢᱤᱫᱴᱮᱡ ᱨᱩᱢ ᱨᱮ ᱢᱚᱛᱞᱚᱵ ᱥᱩᱴᱤᱝ ᱦᱩᱭᱩᱜ ᱠᱟᱱᱟ, ᱚᱸᱰᱮᱱᱟᱜ ᱛᱷᱚᱲᱟ ᱥᱤᱱ ᱦᱟᱛᱟᱣ ᱦᱩᱭᱩᱜ ᱠᱟᱱᱟ᱾ ᱟᱨ ᱱᱚᱜᱼᱚᱭ ᱟᱞᱮ ᱨᱮᱱ ᱦᱟᱹᱱᱤ ᱦᱤᱨᱳᱭᱤᱱ ᱯᱨᱮᱢ ᱥᱮᱫᱟ ᱥᱟᱯᱲᱟᱜ ᱠᱟᱱᱟᱭ, ᱢᱮᱠᱟᱯᱚᱜ ᱠᱟᱱᱟᱭ᱾ ᱟᱨ ᱡᱟᱦᱟᱸᱭ ᱫᱚ ᱩᱱᱤ ᱦᱤᱨᱳᱭᱤᱱ ᱟᱡ ᱵᱷᱟᱵᱤ ᱦᱩᱭᱩᱜᱼᱟ, ᱩᱱᱤ ᱵᱷᱟᱵᱤ, ᱵᱷᱟᱵᱤ ᱦᱟᱭ ᱢᱮ, ᱦᱟᱭ ᱢᱮ ᱵᱷᱟᱵᱤ᱾ ᱦᱮᱸ᱾ ᱟᱨ ᱦᱤᱨᱳᱭᱤᱱ ᱟᱡ ᱫᱟᱫᱟ ᱡᱟᱦᱟᱸᱭ ᱫᱚᱭ ᱦᱩᱭᱩᱜᱼᱟ ᱱᱩᱭ ᱢᱚᱥᱮᱱ ᱫᱟ᱾ ᱦᱮᱸ᱾ ᱟᱨ ᱟᱞᱮᱨᱮᱱ ᱠᱮᱢᱮᱨᱟᱢᱮᱱ ᱩᱱᱤ ᱛᱷᱚᱲᱟᱭ ᱯᱷᱮᱥᱚᱜ ᱠᱟᱱᱟ᱾ ᱟᱨ ᱚᱱᱟ ᱥᱟᱶᱛᱮ ᱱᱩᱭ ᱟᱞᱮᱨᱮᱱ ᱦᱤᱨᱳᱭᱤᱱ ᱧᱮᱞ ᱯᱮ ᱛᱤᱱᱟᱹᱜ ᱤᱱᱡᱚᱭ ᱨᱮ ᱢᱮᱱᱟᱭ ᱠᱟᱫᱮᱭᱟ᱾ ᱟᱨ ᱡᱮᱭᱥᱮ ᱠᱤ ᱱᱚᱜᱼᱚᱭ ᱟᱨᱦᱚᱸ ᱟᱭᱢᱟ ᱢᱮᱱᱟᱜ ᱠᱟᱫᱟ, ᱡᱮᱭᱥᱮ ᱠᱤ ᱱᱚᱜᱼᱚᱭ ᱯᱮ ᱧᱮᱞ ᱮᱫᱟ ᱱᱤᱭᱟᱹ ᱫᱚ ᱜᱮᱴ ᱨᱮ ᱠᱟᱱᱟ᱾ ᱜᱮᱴᱟᱨ ᱱᱤᱭᱟᱹ ᱨᱮᱱᱟᱜ ᱥᱤᱱ ᱦᱚᱸ ᱢᱮᱱᱟᱜ ᱠᱟᱫᱟ, ᱱᱤᱭᱟᱹ ᱨᱮᱱᱟᱜ ᱥᱤᱱ ᱦᱚᱸ ᱛᱷᱚᱲᱟ ᱞᱮ ᱦᱟᱛᱟᱣᱟ ᱟᱞᱮ ᱛᱷᱚᱲᱟ᱾ ᱟᱞᱮ ᱞᱮ ᱠᱷᱚᱡᱚᱜ ᱠᱟᱱᱟ ᱡᱮ ᱱᱤᱭᱟᱹ ᱮᱞᱵᱟᱢ ᱟᱯᱮ ᱞᱟᱹᱜᱤᱫ ᱛᱮ ᱡᱮᱢᱚᱱ ᱛᱷᱚᱲᱟ ᱢᱚᱡᱽ ᱞᱮ ᱵᱮᱱᱟᱣ, ᱟᱹᱰᱤ ᱢᱚᱡᱽ ᱞᱮ ᱵᱮᱱᱟᱣ, ᱚᱱᱟ ᱞᱟᱹᱜᱤᱫ ᱛᱮ ᱟᱭᱢᱟ ᱨᱚᱠᱚᱢ ᱯᱨᱤᱯᱟᱨᱮᱥᱚᱱ ᱥᱮ ᱟᱹᱰᱤ ᱡᱷᱟᱹᱞ ᱡᱷᱟᱹᱞ ᱞᱮ ᱦᱤᱡᱩᱜ ᱠᱟᱱᱟ᱾ ᱛᱷᱚᱲᱟ ᱜᱟᱱ ᱟᱯᱮ ᱱᱤᱭᱟᱹ ᱵᱷᱤᱰᱤᱭᱳ ᱨᱮ ᱫᱩᱞᱟᱹᱲ ᱮᱢᱟ ᱞᱮᱯᱮ, ᱞᱟᱭᱤᱠ, ᱥᱟᱵᱥᱠᱨᱟᱭᱤᱵ, ᱠᱚᱢᱮᱱᱴ ᱠᱟᱛᱮ ᱟᱨ ᱥᱟᱵᱥᱠᱨᱟᱭᱤᱵ ᱠᱟᱛᱮ᱾ ᱛᱚ ᱱᱤᱭᱟᱹ ᱫᱚ ᱦᱩᱭᱩᱜ ᱠᱟᱱ ᱛᱟᱞᱮᱭᱟ ᱛᱮᱦᱮᱧᱟᱜ ᱥᱩᱴᱤᱝ ᱨᱮᱱᱟᱜ ᱢᱟᱱᱮ ᱯᱷᱟᱥᱴ ᱥᱚᱴ, ᱡᱟᱦᱟᱸ ᱫᱚ ᱱᱚᱰᱮ ᱜᱮ ᱯᱷᱟᱥᱴ ᱥᱚᱴ ᱞᱮ ᱦᱟᱛᱟᱣᱟ᱾ ᱟᱨ ᱤᱱᱟᱹ ᱛᱟᱭᱱᱚᱢ ᱟᱨᱦᱚᱸ ᱫᱚᱥᱨᱟ ᱞᱳᱠᱮᱥᱚᱱ ᱨᱮᱞᱮ ᱪᱟᱞᱟᱜᱼᱟ᱾ ᱟᱫᱚ ᱡᱚᱛᱚ ᱦᱚᱲ ᱜᱤᱧ ᱧᱮᱞ ᱦᱚᱪᱚ ᱯᱮᱭᱟ ᱡᱮ ᱫᱚᱥᱨᱟ ᱞᱳᱠᱮᱥᱚᱱ ᱨᱮ ᱪᱟᱞᱟᱣ ᱠᱟᱛᱮ ᱦᱚᱸ ᱚᱸᱰᱮ ᱦᱚᱸ ᱵᱷᱤᱰᱤᱭᱳᱧ ᱵᱮᱱᱟᱣᱟ᱾ ᱛᱚ ᱢᱟ ᱛᱟᱦᱞᱮ ᱱᱤᱛᱚᱜ ᱞᱮᱠᱟ ᱫᱚ ᱱᱤᱝᱠᱟ ᱜᱮ, ᱟᱵᱟᱨ ᱫᱚᱥᱨᱟ ᱞᱳᱠᱮᱥᱚᱱ ᱨᱮ ᱪᱟᱞᱟᱣ ᱠᱟᱛᱮ ᱟᱵᱟᱨ ᱤᱧ ᱵᱷᱤᱰᱤᱭᱳᱧ ᱵᱮᱱᱟᱣ ᱠᱟᱛᱮ ᱟᱯᱮ ᱥᱚᱫᱚᱨ ᱟᱯᱮ᱾ ᱟᱨ ᱜᱮᱴᱟᱯ ᱪᱮᱫ ᱞᱮᱠᱟ ᱧᱮᱞᱚᱜ ᱠᱟᱱᱟ, ᱦᱩᱭ ᱫᱟᱲᱮᱭᱟᱜᱼᱟ ᱵᱮᱥ ᱜᱮ ᱧᱮᱞᱚᱜ ᱠᱟᱱᱟ, ᱢᱚᱡᱽ ᱛᱮ ᱵᱟᱹᱧ, ᱛᱚ ᱟᱹᱰᱤ ᱵᱮᱥ ᱜᱮ ᱧᱮᱞᱚᱜ ᱠᱟᱱᱟ᱾ ᱟᱨ ᱥᱩᱴᱤᱝ ᱠᱚᱢᱯᱞᱤᱴ ᱠᱟᱛᱮ ᱦᱟᱸᱜ ᱟᱵᱟᱨ ᱯᱮ ᱧᱮᱞᱟ ᱡᱮ ᱛᱤᱱᱟᱹᱜ ᱵᱮᱥ, ᱟᱹᱰᱤ ᱵᱮᱥ ᱜᱮ ᱧᱮᱞᱚᱜ ᱠᱟᱱᱟ᱾ ᱟᱫᱚ ᱛᱟᱺᱜᱤ ᱨᱮ ᱛᱟᱦᱮᱱ ᱠᱟᱱ ᱜᱮᱭᱟ ᱮᱞᱵᱟᱢ ᱧᱮᱞ ᱞᱟᱹᱜᱤᱫ ᱛᱮ᱾ ᱟᱨ ᱛᱷᱚᱲᱟ ᱢᱮᱱ ᱞᱮᱠᱟ ᱟᱹᱰᱤ ᱢᱚᱡᱽ ᱞᱮ ᱪᱮᱥᱴᱟᱭᱮᱫᱟ ᱟᱯᱮ ᱞᱟᱹᱜᱤᱫ ᱛᱮ ᱱᱤᱭᱟᱹ ᱮᱞᱵᱟᱢ᱾ ᱴᱷᱤᱠ ᱜᱮᱭᱟ, ᱢᱟ ᱛᱟᱦᱚᱞᱮ ᱱᱤᱝᱠᱟ ᱜᱮ᱾ ᱱᱚᱣᱟ ᱨᱩᱢ ᱯᱮ ᱧᱮᱞ ᱫᱟᱲᱮᱭᱟᱜ ᱠᱟᱱᱟ, ᱟᱞᱮᱭᱟᱜ ᱱᱚᱣᱟ ᱥᱟᱢᱟᱱ ᱞᱮ ᱫᱚᱦᱚ ᱟᱠᱟᱫᱟ᱾ ᱱᱚᱣᱟ ᱫᱚ ᱥᱚᱴ ᱞᱮ ᱮᱦᱚᱵ ᱞᱮᱱᱠᱷᱟᱱ ᱞᱮ ᱚᱪᱚᱜᱟ᱾ ᱟᱹᱰᱤ ᱢᱚᱡᱽ ᱜᱮ ᱧᱮᱞᱚᱜ ᱠᱟᱱᱟ᱾ ᱱᱚᱣᱟ ᱨᱩᱢ ᱨᱮᱜᱮ ᱯᱩᱱᱭᱟ ᱥᱚᱴ ᱫᱚ ᱦᱩᱭᱩᱜ ᱛᱟᱞᱮᱭᱟ᱾ ᱢᱟ ᱛᱚᱵᱮ ᱜᱟᱛᱮ ᱠᱚ, ᱟᱯᱮ ᱱᱚᱣᱟ ᱵᱷᱤᱰᱤᱭᱳ ᱛᱟᱺᱜᱤ ᱨᱮ ᱛᱟᱦᱮᱱ ᱯᱮ᱾ ᱟᱞᱮᱭᱟᱜ ᱛᱮᱦᱮᱧ ᱱᱚᱣᱟ ᱮᱞᱵᱟᱢ ᱢᱩᱪᱟᱹᱫ ᱥᱩᱴᱤᱝ ᱠᱟᱱᱟ ᱟᱨ ᱟᱯᱮ ᱠᱚ ᱛᱟᱞᱟᱨᱮ ᱟᱹᱰᱤ ᱩᱥᱟᱹᱨᱟ ᱜᱮ ᱱᱚᱣᱟ ᱵᱷᱤᱰᱤᱭᱳ ᱞᱮ ᱟᱹᱜᱩ ᱥᱚᱫᱚᱨᱮᱫ ᱠᱟᱱᱟ᱾